ᱛᱚᱵᱮ ᱛᱮᱦᱮᱧ ᱱᱚᱣᱟ ᱥᱮᱸᱫᱽᱨᱟ ᱠᱟᱨᱠᱟ ᱪᱮᱱᱮᱞ ᱢᱟᱫᱽᱫᱷᱚᱢ ᱛᱮ ᱫᱤᱥᱚᱢ ᱦᱚᱲᱤᱧ ᱵᱟᱰᱟᱭ ᱦᱚᱪᱚᱭᱮᱫ ᱵᱚᱱᱟ ᱡᱮ ᱚᱠᱚᱭ ᱫᱚ ᱤᱭᱩᱴᱩᱵᱟᱨ ᱡᱩᱜᱽᱱᱩ ᱤᱧ ᱟᱨ ᱱᱟᱜᱮᱱᱫᱨᱚ ᱥᱚᱨᱮᱱᱟᱜ ᱵᱷᱤᱰᱤᱭᱳ ᱧᱮᱞ ᱠᱟᱛᱮᱫ ᱩᱱᱤ ᱚᱱᱟᱭ ᱟᱞᱳᱪᱚᱱᱟᱭᱮᱫᱟ ᱡᱮ ᱟᱹᱞᱤᱧ ᱫᱚ ᱯᱨᱚᱯᱷᱮᱥᱚᱨᱮ ᱢᱮᱛᱟᱣᱟᱞᱤᱧ ᱠᱟᱱᱟ᱾ ᱟᱫᱚ ᱱᱩᱭ ᱡᱩᱜᱽᱱᱩ ᱞᱮᱞᱦᱟ ᱫᱚ ᱟᱨ ᱱᱩᱭ ᱠᱟᱬᱟ ᱫᱚ ᱱᱤᱛ ᱦᱟᱹᱵᱤᱡ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ ᱡᱮ ᱟᱹᱞᱤᱧ ᱫᱚ ᱯᱨᱚᱯᱷᱮᱥᱚᱨᱮ ᱢᱮᱛᱟᱣᱟᱞᱤᱧ ᱠᱟᱱᱟ᱾ ᱟᱫᱚ ᱱᱩᱭ ᱡᱩᱜᱽᱱᱩ ᱤᱭᱩᱴᱩᱵᱟᱨ ᱫᱚ ᱛᱮᱦᱮᱧ ᱡᱮᱭ ᱢᱮᱱ ᱮᱫᱟ ᱡᱮ ᱚᱞ ᱪᱤᱠᱤ ᱫᱚ ᱟᱴᱷᱣᱤ ᱚᱱᱩᱥᱩᱪᱤ ᱨᱮ ᱵᱟᱝ ᱥᱟᱹᱢᱤᱞ ᱟᱠᱟᱱᱟ᱾ ᱟᱫᱚ ᱦᱮᱸᱫᱟᱭᱟ ᱡᱩᱜᱽᱱᱩ ᱞᱮᱞᱦᱟ ᱦᱚᱦᱟ, ᱱᱤᱛ ᱦᱟᱹᱵᱤᱡ ᱦᱚᱸ ᱵᱟᱢ ᱵᱟᱲᱟᱭᱟ? ᱢᱩᱠᱷᱭᱚᱢᱚᱱᱛᱨᱤᱢ ᱧᱮᱞ ᱠᱟᱫᱮᱭᱟ ᱥᱮ ᱵᱟᱝ ᱡᱷᱟᱲᱠᱷᱚᱸᱰ ᱨᱮ ᱞᱮᱞᱦᱟ ᱪᱚᱫᱟ? ᱟᱨ ᱵᱷᱟᱨᱚᱛ ᱫᱤᱥᱚᱢ ᱨᱮ ᱡᱚᱛᱚ ᱠᱷᱚᱱ ᱞᱟᱹᱴᱩ ᱩᱛᱟᱹᱨ, ᱞᱟᱹᱴᱩ ᱦᱩᱫᱟᱹ ᱨᱮ ᱢᱮᱱᱟᱭ ᱫᱨᱚᱯᱚᱫᱤ ᱢᱩᱨᱢᱩ ᱨᱟᱥᱴᱨᱚᱯᱚᱛᱤ᱾ ᱱᱩᱠᱩ ᱠᱚᱫᱚᱢ ᱧᱮᱞ ᱟᱠᱟᱫ ᱠᱚᱣᱟ ᱥᱮ ᱵᱟᱝ ᱡᱩᱜᱽᱱᱩ ᱞᱮᱞᱦᱟ ᱤᱭᱩᱴᱩᱵᱟᱨ? ᱟᱨ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱜᱚᱴᱟ ᱫᱩᱱᱤᱭᱟᱹ ᱨᱮ ᱠᱟᱹᱴᱤᱡ ᱠᱟᱹᱴᱤᱡ ᱜᱤᱫᱽᱨᱟᱹ ᱠᱚ ᱧᱮᱞ ᱟᱠᱟᱫᱮ᱾ ᱱᱤᱛ ᱦᱟᱹᱵᱤᱡ ᱵᱟᱢ ᱵᱟᱲᱟᱭᱟ ᱞᱮᱞᱦᱟ ᱪᱚᱫᱟ? ᱟᱢ ᱞᱮᱠᱟᱱ ᱤᱭᱩᱴᱩᱵᱟᱨ ᱞᱮᱞᱦᱟ ᱪᱚᱫᱟ ᱥᱚᱞᱟ ᱡᱩᱜᱽᱱᱩ, ᱵᱟᱢ ᱵᱟᱲᱟᱭᱟ ᱟᱢ ᱫᱚ? ᱪᱤᱞᱤ ᱠᱟᱱᱟᱢ ᱭᱟ? ᱟᱢ ᱫᱚ ᱪᱮᱫ ᱞᱮᱠᱟ ᱵᱟᱹᱵᱩ ᱫᱷᱚᱱ ᱡᱮᱦᱮᱞ ᱠᱚ ᱤᱫᱤ ᱠᱮᱫᱮᱭᱟ, ᱟᱢ ᱦᱚᱸ ᱚᱱᱠᱟ ᱜᱮ ᱡᱮᱦᱮᱞ ᱞᱮ ᱤᱫᱤ ᱢᱮᱭᱟ᱾ ᱡᱮᱦᱮᱞ ᱞᱮ ᱠᱩᱞ ᱠᱟᱢᱟ ᱟᱢ ᱦᱚᱸ᱾ ᱦᱮᱸᱫᱟᱭᱟ ᱡᱩᱜᱽᱱᱩ ᱞᱮᱞᱦᱟ ᱪᱚᱫᱟ, ᱱᱤᱛ ᱦᱟᱹᱵᱤᱡ ᱵᱟᱢ ᱵᱩᱡᱷᱟᱹᱣ ᱠᱟᱫᱟ? 30 ᱡᱩᱱ 2024 ᱨᱮ ᱯᱨᱚᱫᱷᱟᱱ ᱢᱚᱱᱛᱨᱤ ᱚᱞ ᱪᱤᱠᱤ ᱛᱮᱭ ᱤᱭᱟᱹ ᱞᱮᱫ ᱫᱚ ᱵᱟᱢ ᱧᱮᱞ ᱞᱮᱫᱟ? ᱴᱩᱭᱤᱴ ᱞᱮᱫ ᱧᱮᱞ ᱞᱮᱫᱟᱢ ᱥᱮ ᱚᱠᱟᱨᱮᱢ ᱛᱟᱦᱮᱸ ᱠᱟᱱᱟ? ᱤᱭᱩᱴᱩᱵᱽ ᱨᱮᱢ ᱞᱟᱹᱭᱟᱹᱜᱚᱜ ᱠᱟᱱᱟ ᱨᱟᱥᱴᱨᱚᱯᱚᱛᱤ ᱚᱱᱟ 30 ᱡᱩᱱ ᱦᱩᱞ ᱢᱟᱦᱟ ᱨᱮ ᱩᱱᱤ ᱦᱚᱸᱭ ᱴᱩᱭᱤᱴ ᱞᱮᱫ, ᱚᱱᱟ ᱠᱚᱫᱚ ᱵᱟᱢ ᱧᱮᱞ ᱞᱮᱫᱟ? ᱟᱨᱮᱢ ᱢᱮᱱᱫᱟ ᱤᱭᱩᱴᱩᱵᱟᱨ ᱠᱟᱹᱱᱟᱹᱧ᱾ ᱟᱨ ᱛᱮᱦᱮᱧ ᱱᱚᱣᱟ ᱡᱷᱟᱲᱠᱷᱚᱸᱰ ᱨᱮᱱ ᱢᱩᱠᱷᱭᱚᱢᱚᱱᱛᱨᱤ ᱚᱱᱟ ᱦᱩᱞ ᱢᱟᱦᱟ ᱨᱮ ᱴᱩᱭᱤᱴ ᱞᱮᱫ, ᱱᱚᱣᱟ ᱠᱚᱫᱚᱢ ᱧᱮᱞ ᱞᱮᱫᱟ ᱥᱮ ᱵᱟᱝ? ᱟᱨᱮᱢ ᱢᱮᱱᱫᱟ ᱵᱟᱝ ᱚᱞ ᱟᱠᱟᱱᱟ? ᱦᱮᱸᱫᱟᱭᱟ ᱞᱮᱞᱦᱟ ᱡᱩᱜᱽᱱᱩ, ᱚᱠᱟᱨᱮᱢ ᱛᱟᱦᱮᱱ ᱠᱟᱱᱟ ᱭᱟ? ᱠᱩᱧ ᱨᱚᱴᱮ ᱨᱮᱢ ᱛᱟᱦᱮᱱ ᱠᱟᱱᱟ ᱥᱮ ᱪᱮᱫ ᱭᱟ? ᱵᱟᱪᱚᱧ ᱵᱩᱡᱷᱟᱹᱣ ᱛᱟᱢ ᱞᱮᱞᱦᱟ ᱪᱚᱫᱟ ᱤᱭᱩᱴᱩᱵᱟᱨ ᱠᱟᱱᱟᱢ ᱢᱮᱱᱛᱮ᱾ ᱤᱧ ᱭᱟ ᱯᱨᱚᱯᱷᱮᱥᱚᱨ ᱢᱤᱛᱟᱹᱧ ᱠᱟᱱᱟ, ᱟᱹᱞᱤᱧᱮ ᱢᱮᱛᱟᱣ ᱞᱤᱧ ᱠᱟᱱᱟ ᱯᱨᱚᱯᱷᱮᱥᱚᱨ᱾ ᱚᱠᱟᱨᱮᱱ ᱠᱟᱱᱟᱢ ᱭᱟ ᱟᱢ ᱫᱚ ᱭᱟ? ᱟᱢ ᱫᱚ ᱟᱨ ᱢᱤᱫ ᱫᱚᱢ ᱟᱢ ᱦᱚᱸ ᱡᱮᱦᱮᱞ ᱵᱟᱠᱚ ᱤᱫᱤ ᱞᱟᱜᱟᱣ ᱟᱠᱟᱫ ᱢᱮᱭᱟ, ᱟᱢ ᱡᱮᱦᱮᱞ ᱠᱩᱞ ᱢᱮ ᱦᱩᱭᱩᱜᱼᱟ᱾ ᱪᱤᱞᱤ ᱠᱟᱱᱟᱢ ᱭᱟ ᱡᱩᱜᱽᱱᱩ? ᱱᱤᱛ ᱦᱟᱹᱵᱤᱡ ᱵᱟᱢ ᱵᱩᱡᱷᱟᱹᱣ ᱫᱟᱲᱮᱭᱟᱜ ᱠᱟᱱᱟ? ᱚᱞ ᱪᱤᱠᱤ ᱜᱚᱴᱟ ᱱᱚᱣᱟ ᱡᱷᱟᱲᱠᱷᱚᱸᱰ ᱨᱮ ᱚᱞ ᱞᱮᱱ, ᱡᱚᱛᱚ ᱥᱚᱨᱠᱟᱨᱤ ᱥᱚᱝᱥᱛᱷᱟᱱ ᱨᱮ, ᱥᱠᱩᱞ ᱠᱚᱞᱮᱡᱽ ᱜᱚᱴᱟ ᱚᱞ ᱞᱮᱱ, ᱱᱚᱣᱟ ᱫᱚ ᱵᱟᱢ ᱵᱟᱲᱟᱭᱟ? ᱟᱨᱮᱢ ᱢᱮᱱᱫᱟ ᱵᱚᱞᱮ ᱚᱞ ᱪᱤᱠᱤ ᱫᱚ ᱵᱟᱝ ᱥᱟᱹᱢᱤᱞ ᱠᱟᱱᱟ ᱟᱴᱷᱣᱤ ᱚᱱᱩᱥᱩᱪᱤ ᱨᱮ᱾ ᱚᱠᱟᱨᱮ ᱢᱮᱱᱟᱜ ᱢᱮᱭᱟ ᱭᱟ? ᱟᱢ ᱫᱚ ᱤᱭᱩᱴᱩᱵᱽ ᱫᱚ ᱵᱟᱝ ᱠᱟᱱᱟ, ᱟᱢ ᱫᱚ ᱩᱱᱠᱩ ᱠᱨᱤᱥᱪᱟᱱ ᱫᱟᱞᱟᱞ ᱠᱟᱱᱟᱢ, ᱫᱟᱞᱟᱞ᱾ ᱱᱚᱣᱟᱧ ᱵᱩᱡᱷᱟᱹᱣ ᱠᱮᱫᱟ ᱟᱢ ᱫᱚ᱾ ᱟᱨ ᱱᱚᱣᱟ ᱫᱟᱞᱟᱞ ᱠᱟᱨᱚᱱ ᱛᱮᱜᱮ ᱟᱢ ᱫᱚ ᱛᱤᱱᱟᱹᱜ ᱜᱟᱱ ᱯᱚᱭᱥᱟ ᱠᱚ ᱮᱢ ᱟᱠᱟᱫ ᱢᱮᱭᱟ ᱭᱟ ᱩᱱᱠᱩ? ᱵᱩᱡᱷᱟᱹᱣ ᱫᱟᱭ ᱯᱟᱥᱮ ᱟᱭᱢᱟ ᱰᱷᱮᱨ ᱯᱚᱭᱥᱟ ᱠᱚ ᱮᱢ ᱟᱠᱟᱫ ᱢᱮᱭᱟ, ᱚᱱᱟ ᱛᱮᱜᱮ ᱱᱤᱛ ᱦᱟᱹᱵᱤᱡ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ ᱡᱮ ᱟᱴᱷᱣᱤ ᱚᱱᱩᱥᱩᱪᱤ ᱨᱮ ᱥᱟᱹᱢᱤᱞ ᱠᱟᱱᱟ ᱥᱮ ᱵᱟᱝ ᱥᱟᱹᱢᱤᱞ ᱠᱟᱱᱟ᱾ ᱦᱮᱸᱫᱟᱭᱟ, ᱪᱮᱫ ᱠᱷᱮᱞᱳᱰ ᱠᱟᱱᱟ? ᱢᱟᱥᱮ ᱞᱟᱹᱭ ᱢᱮ᱾ ᱟᱢ ᱩᱯᱚᱨ ᱦᱚᱸ ᱫᱮᱥ ᱫᱨᱳᱦ ᱨᱮᱭᱟᱜ ᱠᱮᱥ ᱦᱩᱭᱩᱜᱼᱟ᱾ ᱩᱱᱤ ᱵᱟᱹᱵᱩᱫᱷᱚᱱ ᱩᱯᱚᱨ ᱢᱟ ᱠᱷᱟᱹᱞᱤ ᱥᱟᱫᱷᱟᱨᱚᱱ ᱠᱮᱥ ᱦᱩᱭ ᱠᱟᱱ᱾ ᱟᱢ ᱛᱮᱦᱮᱧ ᱚᱞᱪᱤᱠᱤᱢ ᱵᱤᱨᱳᱫᱷ ᱫᱟ, ᱱᱚᱣᱟᱧ ᱵᱩᱡᱷᱟᱹᱣ ᱫᱟ ᱤᱧ ᱫᱚ᱾ ᱚᱱᱟ ᱤᱭᱩᱴᱩᱵᱽ ᱨᱮᱢ ᱞᱟᱹᱭᱚᱜ ᱠᱟᱱᱟ, ᱟᱢ ᱱᱚᱣᱟ ᱛᱮᱦᱮᱧ ᱦᱮᱫᱟᱭᱮᱛ ᱤᱧ ᱮᱢᱟᱢ ᱠᱟᱱᱟ, ᱱᱚᱣᱟ ᱵᱤᱨᱳᱫᱷ ᱫᱚ ᱵᱟᱹᱜᱤ ᱢᱮ᱾ ᱟᱴᱷᱣᱤ ᱚᱱᱩᱥᱩᱪᱤ ᱥᱚᱝᱵᱤᱫᱷᱟᱱ ᱨᱮ ᱚᱞ ᱟᱠᱟᱱᱟ, ᱟᱨ ᱚᱱᱟ ᱤᱭᱟᱹ ᱛᱮᱜᱮ ᱨᱟᱸᱪᱤ ᱨᱮ ᱨᱟᱡᱽᱵᱷᱚᱵᱚᱱ ᱨᱮ ᱚᱞ ᱟᱠᱟᱱᱟ ᱚᱞᱪᱤᱠᱤ ᱛᱮ᱾ ᱱᱚᱣᱟ ᱦᱚᱸᱢ ᱧᱮᱞ ᱠᱟᱫᱟ ᱥᱮ ᱵᱟᱝ? ᱟᱨ ᱠᱷᱟᱡ ᱫᱮᱞᱟᱧ ᱤᱫᱤ ᱟᱹᱜᱩᱭᱟ, ᱯᱚᱭᱥᱟ ᱵᱟᱹᱱᱩᱜ ᱛᱟᱢ ᱠᱷᱟᱡ ᱫᱮᱞᱟᱧ ᱤᱫᱤ ᱟᱹᱜᱩ ᱢᱮᱭᱟ᱾ ᱟᱨ ᱫᱤᱞᱞᱤ ᱫᱮᱞᱟ, ᱥᱚᱝᱥᱚᱫ ᱵᱷᱚᱵᱚᱱ ᱨᱮ ᱚᱸᱰᱮ ᱦᱚᱸᱧ ᱤᱫᱤ ᱟᱹᱜᱩ ᱢᱮᱭᱟ, ᱨᱟᱥᱴᱨᱚᱯᱚᱛᱤ ᱵᱷᱚᱵᱚᱱ ᱨᱮ ᱚᱸᱰᱮᱧ ᱤᱫᱤ ᱟᱹᱜᱩ ᱢᱮᱭᱟ᱾ ᱚᱸᱰᱮ ᱚᱞ ᱟᱠᱟᱱᱟ ᱥᱮ ᱵᱟᱝ? ᱚᱠᱟᱨᱮ ᱢᱮᱱᱟᱜ ᱢᱮᱭᱟ, ᱚᱠᱟᱨᱮ? ᱟᱢ ᱞᱮᱠᱟᱱ ᱠᱩᱧ ᱨᱚᱴᱮ ᱟᱨ ᱞᱮᱞᱦᱟ ᱤᱭᱩᱴᱩᱵᱟᱨ ᱫᱚ ᱵᱟᱹᱧ ᱧᱮᱞ ᱟᱠᱟᱫ ᱠᱚᱣᱟ᱾ ᱟᱢ ᱫᱚ ᱦᱚᱲ ᱠᱷᱟᱹᱞᱤ ᱚᱱᱟ ᱜᱟᱞᱟᱛ ᱨᱟᱥᱛᱟ ᱛᱮᱜᱮᱢ ᱤᱫᱤᱭᱮᱫ ᱠᱚᱣᱟ, ᱟᱫᱚᱢ ᱢᱮᱱᱟ ᱟᱹᱰᱤ ᱢᱟᱨᱟᱝ ᱤᱭᱩᱴᱩᱵᱟᱨ ᱠᱟᱹᱱᱟᱹᱧ᱾ ᱧᱮᱞ ᱢᱮ, ᱥᱟᱵᱫᱷᱟᱱᱚᱜ ᱢᱮ, ᱟᱨ ᱛᱮᱦᱮᱧ ᱦᱮᱫᱟᱭᱮᱛᱮᱫ ᱢᱤᱭᱟᱹᱧ᱾ ᱚᱱᱟ ᱟᱢ ᱛᱤᱱᱟᱹᱜ ᱤᱭᱩᱴᱩᱵᱟᱨ ᱮᱢ ᱠᱟᱹᱢᱤᱭᱮᱫᱟ ᱡᱩᱜᱽᱱᱩ, ᱟᱢ ᱦᱮᱫᱟᱭᱮᱛ ᱤᱧ ᱮᱢᱟᱢ ᱠᱟᱱᱟ, ᱵᱟᱠᱷᱟᱱ ᱟᱢᱟᱜ ᱫᱚ ᱯᱮᱸᱰᱟᱧ ᱰᱷᱤᱞ ᱜᱚᱫ ᱠᱟᱛᱟᱢᱟ᱾ ᱟᱹᱞᱤᱧ ᱯᱨᱚᱯᱷᱮᱥᱚᱨ ᱢᱮᱛᱟᱞᱤᱧ, ᱯᱨᱚᱯᱷᱮᱥᱚᱨ ᱠᱟᱱᱟᱞᱤᱧ, ᱚᱱᱟᱛᱮ ᱯᱨᱚᱯᱷᱮᱥᱚᱨ ᱢᱮᱛᱟᱞᱤᱧ ᱠᱟᱱᱟ᱾ ᱱᱤᱛ ᱦᱟᱹᱵᱤᱡ ᱦᱚᱲ ᱵᱟᱢ ᱧᱮᱞ ᱴᱷᱤᱠᱮᱫ ᱠᱚᱣᱟ? ᱦᱮᱸ, ᱟᱢ ᱫᱚ ᱩᱱᱠᱩ ᱠᱨᱤᱥᱪᱟᱱ ᱫᱟᱞᱟᱞ ᱠᱟᱱᱟᱢ, ᱟᱢ ᱦᱚᱸ ᱤᱭᱩᱴᱩᱵᱟᱨ ᱫᱚ ᱵᱟᱝ, ᱫᱟᱞᱟᱞ᱾ ᱱᱚᱣᱟᱧ ᱵᱩᱡᱷᱟᱹᱣ ᱠᱮᱫ ᱢᱮᱭᱟ᱾ ᱟᱨ ᱫᱟᱞᱟᱞᱤᱭᱟᱹ ᱛᱮᱜᱮ ᱟᱢ ᱫᱚ ᱱᱚᱣᱟ ᱠᱚᱢ ᱤᱭᱟᱹ ᱵᱟᱲᱟᱭᱮᱫᱟ᱾ ᱞᱟᱦᱟ ᱫᱚ ᱢᱤᱫ ᱫᱚᱢ ᱦᱮᱫᱟᱭᱮᱛ ᱤᱧ ᱮᱢᱟᱫ ᱢᱮ ᱛᱟᱦᱮᱱ ᱱᱚᱛᱮ ᱨᱮ, ᱢᱮᱱᱠᱷᱟᱱ ᱟᱢ ᱟᱹᱣᱨᱤᱢ ᱵᱩᱡᱷᱟᱹᱣ ᱩᱛᱟᱹᱨᱟ᱾ ᱵᱩᱡᱷᱟᱹᱣ? ᱤᱭᱩᱴᱩᱵᱟᱨ ᱠᱟᱱᱟᱢ, ᱚᱱᱟ ᱡᱚᱛᱚ ᱯᱮᱸᱫᱟ ᱞᱟᱝ ᱰᱷᱤᱞ ᱜᱚᱫ ᱠᱟᱛᱟᱢᱟ ᱱᱟᱦᱟᱜ, ᱟᱫᱚᱢ ᱵᱩᱡᱷᱟᱹᱣᱟ ᱡᱮ ᱪᱤᱠᱟ ᱞᱮᱠᱟ᱾ ᱟᱹᱣᱨᱤᱢ ᱵᱩᱡᱷᱟᱹᱣᱟ ᱵᱟᱝ? ᱛᱮᱦᱮᱧ ᱚᱠᱚᱭ ᱫᱚ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱟᱵᱤᱥᱠᱟᱨ ᱠᱟᱫ, ᱟᱨ ᱩᱱᱤ ᱱᱚᱣᱟ ᱟᱵᱚ ᱱᱚᱣᱟ ᱥᱟᱱᱛᱟᱲ ᱯᱟᱨᱜᱟᱱᱟ ᱨᱮᱱ ᱚᱠᱚᱭ ᱫᱚ ᱥᱤᱵᱪᱚᱨᱚᱱ ᱦᱮᱢᱵᱨᱚᱢ, ᱨᱟᱹᱥᱠᱟᱹ ᱦᱮᱢᱵᱨᱚᱢ, ᱱᱤᱨᱢᱚᱞ ᱢᱩᱨᱢᱩ ᱟᱨ ᱟᱭᱢᱟ ᱩᱛᱟᱹᱨ ᱱᱩᱠᱩ ᱯᱨᱚᱯᱷᱮᱥᱚᱨ ᱠᱚ, ᱡᱮ ᱱᱩᱠᱩ ᱩᱱᱤ ᱚᱠᱚᱭ ᱫᱚ ᱯᱚᱱᱰᱤᱛ ᱨᱚᱜᱷᱩᱱᱟᱛᱷ ᱢᱩᱨᱢᱩ ᱠᱚ ᱚᱯᱚᱢᱟᱱ ᱟᱠᱟᱫᱮ, ᱛᱚ ᱱᱚᱣᱟ ᱨᱮᱫᱚ ᱟᱢ ᱫᱚ ᱤᱭᱩᱴᱩᱵᱟᱨ ᱠᱟᱱᱟᱭᱮᱢ, ᱪᱮᱫᱟᱜ ᱭᱟ ᱚᱱᱟ ᱨᱮ ᱵᱷᱤᱰᱤᱭᱳ ᱫᱚ ᱵᱟᱢ ᱩᱫᱩᱜ ᱞᱮᱫᱟᱭᱟ? ᱪᱮᱫᱟᱜ ᱵᱟᱢ ᱵᱮᱱᱟᱣ ᱞᱮᱫᱟ? ᱫᱤᱥᱚᱢ ᱦᱚᱲ ᱠᱚ ᱧᱮᱞ ᱠᱮᱭᱟ᱾ ᱟᱹᱰᱤ ᱢᱟᱨᱟᱝ ᱤᱭᱩᱴᱩᱵᱟᱨᱮᱢ ᱞᱟᱹᱭᱚᱜᱚᱜ ᱠᱟᱱᱟ᱾ ᱪᱤᱞᱤ ᱞᱮᱞᱦᱟᱭᱟ ᱟᱢ ᱫᱚᱢ ᱦᱩᱭᱱᱟ ᱱᱚᱣᱟ ᱫᱚ? ᱟᱹᱞᱤᱧᱟᱜ ᱠᱟᱛᱷᱟ ᱜᱮᱢ ᱧᱮᱞ ᱧᱟᱢ ᱟᱠᱟᱫᱟ ᱥᱮᱢ ᱟᱸᱡᱚᱢ ᱛᱤᱭᱟᱹᱜ ᱠᱮᱫᱟ? ᱟᱢ ᱞᱮᱠᱟᱱ ᱠᱟᱬᱟ ᱫᱚ ᱵᱟᱪᱚᱧ ᱵᱩᱡᱷᱟᱹᱣᱮᱫ ᱛᱟᱦᱮᱸᱫ ᱟᱢ ᱱᱩᱱᱟᱹᱜ ᱮᱢ ᱠᱟᱬᱟᱣᱟ ᱢᱮᱱᱛᱮ ᱟᱨ ᱱᱩᱱᱟᱹᱜ ᱦᱚᱦᱟᱜᱼᱟ ᱢᱮᱱᱛᱮ᱾ ᱛᱮᱦᱮᱧ ᱠᱷᱚᱡ ᱟᱢ ᱡᱩᱜᱽᱱᱩ, ᱟᱢᱤᱧ ᱦᱮᱫᱟᱭᱮᱛ ᱤᱧ ᱮᱢᱟᱢ ᱠᱟᱱᱟ, ᱱᱚᱣᱟ ᱜᱟᱞᱟᱛ ᱥᱟᱞᱟᱛ ᱵᱷᱤᱰᱤᱭᱳ ᱫᱚ ᱮᱠᱫᱚᱢ ᱛᱮᱦᱮᱧ ᱠᱷᱚᱡ ᱚᱱᱟ ᱵᱟᱹᱜᱤ ᱢᱮ ᱱᱚᱣᱟ ᱪᱮᱱᱮᱞ ᱢᱟᱫᱽᱫᱷᱚᱢ ᱛᱮ᱾ ᱡᱮᱢᱚᱱ ᱱᱚᱝᱠᱟᱱ ᱜᱟᱞᱟᱛ ᱥᱟᱞᱟᱛ ᱵᱷᱤᱰᱤᱭᱳ ᱟᱞᱚᱢ ᱮᱢᱟ, ᱡᱮ ᱟᱹᱞᱤᱧ ᱫᱚ ᱯᱨᱚᱯᱷᱮᱥᱚᱨ ᱢᱮᱛᱟᱣᱞᱤᱧ ᱠᱟᱱᱟ᱾ ᱪᱤᱞᱤ ᱠᱟᱱᱟᱞᱤᱧ? ᱯᱨᱚᱯᱷᱮᱥᱚᱨ ᱠᱟᱱᱟᱞᱤᱧ? ᱱᱤᱛ ᱦᱟᱹᱵᱤᱡ ᱵᱟᱢ ᱪᱮᱫ ᱟᱠᱟᱫᱟ? ᱩᱱᱟᱹᱜ ᱫᱤᱱ ᱠᱷᱚᱡ ᱦᱚᱸ ᱵᱚᱞᱮ ᱟᱹᱞᱤᱧ ᱥᱚᱸᱜᱮ ᱦᱚᱸᱢ ᱧᱟᱯᱟᱢ ᱟᱠᱟᱱ ᱜᱮᱭᱟ, ᱵᱟᱢ ᱵᱩᱡᱷᱟᱹᱣ ᱠᱟᱫᱟ? ᱮᱱᱦᱚᱸ ᱵᱩᱡᱷᱟᱹᱣ ᱟᱢ ᱞᱮᱠᱟᱱ ᱤᱭᱩᱴᱩᱵᱟᱨ ᱫᱚ ᱛᱮᱦᱮᱧ ᱱᱚᱣᱟ ᱪᱮᱱᱮᱞ ᱢᱟᱫᱽᱫᱷᱚᱢ ᱛᱮ ᱟᱢ ᱫᱚᱧ ᱢᱮᱛᱟᱢ ᱠᱟᱱᱟ, ᱟᱢ ᱥᱩᱫᱷᱟᱹᱨᱚᱜ ᱢᱮ ᱟᱨ ᱱᱚᱝᱠᱟᱱᱟᱜ ᱤᱭᱟᱹ ᱫᱚ ᱟᱞᱚᱢ ᱮᱢ ᱵᱟᱲᱟᱭᱟ, ᱡᱮ ᱟᱢ ᱫᱚ ᱢᱚᱡᱽ ᱛᱮ ᱟᱹᱠᱤᱞ ᱜᱮᱭᱟᱱ ᱦᱟᱛᱟᱣ ᱞᱮᱢ᱾ ᱯᱨᱚᱯᱷᱮᱥᱚᱨᱮᱢ ᱞᱮᱠᱷᱟᱭᱮᱫ ᱞᱤᱧᱟᱹ, ᱚᱱᱟ ᱤᱭᱟᱹᱛᱮ ᱛᱮᱦᱮᱧ ᱦᱮᱫᱟᱭᱮᱛᱮᱫ ᱢᱮᱭᱟ ᱟᱢ, ᱟᱨ ᱵᱟᱠᱷᱟᱡ ᱫᱚ ᱩᱱᱤ ᱵᱟᱹᱵᱩᱫᱷᱚᱱ ᱴᱩᱰᱩ ᱞᱮᱠᱟᱜᱮ ᱟᱢ ᱦᱚᱸ ᱠᱩᱞ ᱠᱟᱢ ᱦᱩᱭᱩᱜᱼᱟ ᱚᱱᱟ ᱟᱨᱟᱜ ᱚᱲᱟᱜ ᱛᱮ᱾ ᱟᱹᱰᱤ ᱩᱥᱟᱹᱨᱟ ᱠᱩᱞ ᱠᱟᱢ ᱦᱩᱭᱩᱜᱼᱟ ᱵᱟᱠᱷᱟᱡ ᱫᱚ᱾ ᱵᱚᱞᱮ ᱟᱢ ᱦᱚᱸ ᱚᱱᱟ ᱡᱮᱦᱮᱞ ᱪᱟᱞᱟᱜ ᱥᱟᱱᱟᱭᱮᱫ ᱢᱮᱭᱟ ᱥᱮ ᱪᱮᱫ ᱡᱩᱜᱽᱱᱩ? ᱡᱩᱫᱤ ᱪᱟᱞᱟᱜ ᱥᱟᱱᱟᱭᱮᱫ ᱢᱮ ᱠᱷᱟᱡ ᱫᱚ ᱢᱟ ᱟᱹᱰᱤ ᱩᱥᱟᱹᱨᱟ ᱟᱢ ᱛᱮᱭᱟᱨᱚᱜ ᱢᱮ᱾ ᱟᱨ ᱤᱭᱟᱹ ᱠᱚ ᱟᱝᱨᱚᱵ ᱠᱚ ᱥᱟᱯᱲᱟᱣ ᱛᱟᱢ, ᱩᱥᱟᱹᱨᱟ ᱦᱚᱨᱚᱜᱽ ᱢᱮ, ᱥᱚᱢᱚᱭ ᱵᱟᱝ ᱞᱟᱜᱟᱜᱼᱟ ᱚᱱᱟᱨᱮ᱾ ᱵᱩᱡᱷᱟᱹᱣ? ᱟᱢᱤᱧ ᱵᱩᱡᱷᱟᱹᱣ ᱠᱮᱫ ᱢᱮᱭᱟ, ᱟᱢ ᱫᱚ ᱟᱹᱰᱤ ᱢᱟᱨᱟᱝ ᱩᱱᱠᱩ ᱨᱮᱱ ᱫᱟᱞᱟᱞ ᱠᱟᱱᱟᱢ᱾ ᱟᱨ ᱫᱟᱞᱟᱞ ᱠᱟᱨᱚᱱ ᱛᱮᱜᱮ ᱛᱮᱦᱮᱧ ᱱᱚᱣᱟ ᱠᱟᱛᱷᱟᱢ ᱨᱚᱲ ᱫᱟᱲᱮᱭᱟᱜ ᱠᱟᱱᱟ ᱡᱮ ᱵᱚᱞᱮ ᱚᱞᱪᱤᱠᱤ ᱫᱚ ᱟᱴᱷᱣᱤ ᱚᱱᱩᱥᱩᱪᱤ ᱨᱮ ᱵᱟᱝ ᱥᱟᱹᱢᱤᱞ ᱟᱠᱟᱱᱟ᱾ ᱚᱠᱟᱨᱮ ᱢᱮᱱᱟᱜ ᱢᱮᱭᱟ ᱭᱟ ᱠᱩᱧ ᱨᱚᱴᱮ? ᱟᱨ ᱱᱚᱝᱠᱟ ᱫᱚ ᱤᱭᱩᱴᱩᱵᱟᱨᱮᱢ ᱞᱟᱹᱭᱚᱜᱚᱜ ᱠᱟᱱᱟ, ᱤᱭᱩᱴᱩᱵᱟᱨᱮᱢ ᱵᱮᱱᱟᱜ ᱠᱟᱱᱟ, ᱟᱨ ᱱᱚᱣᱟ ᱠᱚ ᱥᱚᱝᱵᱤᱫᱷᱟᱱ ᱨᱮᱭᱟᱜ ᱠᱟᱛᱷᱟ ᱵᱟᱢ ᱞᱟᱹᱭ ᱫᱟᱲᱮᱭᱟᱜ ᱠᱟᱱᱟ, ᱟᱨᱮᱢ ᱢᱮᱱᱫᱟ ᱵᱚᱞᱮ ᱟᱴᱷᱣᱤ ᱚᱱᱩᱥᱩᱪᱤ ᱨᱮ ᱵᱟᱝ ᱥᱟᱹᱢᱤᱞ ᱟᱠᱟᱱᱟ᱾ ᱚᱠᱟᱨᱮ ᱢᱮᱱᱟᱜ ᱢᱮᱭᱟ ᱭᱟ ᱢᱟᱥᱮ? ᱟᱪᱪᱷᱟ, ᱟᱢ ᱫᱚ ᱢᱩᱠᱷᱭᱚᱢᱚᱱᱛᱨᱤ ᱦᱮᱢᱚᱱᱛ ᱥᱚᱨᱮᱱ ᱠᱷᱚᱱ ᱫᱚᱢ ᱞᱟᱹᱴᱩ ᱜᱮᱭᱟ? ᱟᱢ ᱫᱚ ᱯᱨᱚᱫᱷᱟᱱ ᱢᱚᱱᱛᱨᱤ ᱢᱳᱫᱤ ᱠᱷᱚᱡ ᱫᱚᱢ ᱞᱟᱹᱴᱩ ᱜᱮᱭᱟ? ᱟᱢ ᱫᱚ ᱨᱟᱥᱴᱨᱚᱯᱚᱛᱤ ᱫᱨᱚᱯᱚᱫᱤ ᱢᱩᱨᱢᱩ ᱠᱷᱚᱡ ᱫᱚᱢ ᱞᱟᱹᱴᱩ ᱜᱮᱭᱟ ᱥᱮ ᱪᱮᱫ? ᱱᱩᱠᱩ ᱚᱱᱟ ᱠᱚ ᱚᱞ ᱫᱟ, ᱴᱩᱭᱤᱴ ᱫᱟ, ᱟᱨ ᱟᱢᱮᱢ ᱢᱮᱱᱫᱟ ᱵᱚᱞᱮ ᱵᱟᱝ ᱥᱟᱹᱢᱤᱞᱟ᱾ ᱦᱮᱸᱫᱟᱭᱟ, ᱵᱟᱝ ᱥᱟᱹᱢᱤᱞ ᱛᱟᱦᱮᱱ ᱠᱷᱟᱡ ᱡᱟᱦᱟᱸᱭ ᱚᱞᱟ, ᱢᱟᱥᱮ ᱪᱷᱟᱹᱞᱟᱹᱭ ᱢᱮ᱾ ᱟᱢ ᱩᱨᱫᱩ ᱛᱮ ᱚᱞ ᱢᱮᱥᱮ, ᱪᱮᱫᱟᱜ ᱵᱟᱢ ᱚᱞ ᱫᱟ? ᱚᱱᱟ ᱥᱟᱱᱛᱟᱞᱤ ᱵᱷᱟᱥᱟ ᱢᱟᱱᱮ ᱚᱸᱰᱮ ᱥᱚᱝᱵᱤᱫᱷᱟᱱ ᱞᱟᱹᱜᱩ ᱦᱚᱪᱚᱭ ᱞᱟᱹᱜᱤᱫ ᱫᱚ ᱚᱠᱚᱭ ᱪᱟᱞᱟᱣ ᱞᱮᱱᱟ? ᱟᱢ ᱦᱟᱲᱟᱢᱵᱟ ᱞᱮᱞᱦᱟ ᱪᱳᱫᱟ᱾ ᱢᱮᱱᱫᱟ ᱥᱟᱱᱛᱟᱞᱤ ᱵᱷᱟᱥᱟ ᱚᱸᱰᱮ ᱫᱚ ᱥᱟᱹᱢᱤᱞ ᱟᱠᱟᱱᱟ᱾ ᱚᱠᱟ ᱴᱷᱮᱡ ᱚᱞ ᱟᱠᱟᱱᱟ ᱭᱟ ᱞᱮᱞᱦᱟ? ᱦᱮᱸ? ᱟᱢ ᱦᱟᱲᱟᱢᱵᱟ ᱥᱮ ᱚᱠᱚᱭ ᱪᱟᱞᱟᱣ ᱞᱮᱱᱟ? ᱥᱮ ᱟᱢ ᱵᱩᱰᱤ ᱜᱚᱭ ᱪᱟᱞᱟᱣ ᱞᱮᱱᱟ ᱚᱸᱰᱮ ᱰᱮᱠᱮ ᱚᱴᱟᱜ ᱠᱟᱛᱮᱫ? ᱦᱮᱸ? ᱨᱚᱲ ᱦᱚᱪᱚᱭᱮᱫᱤᱧ ᱠᱟᱱᱟᱢ? ᱟᱢ ᱞᱮᱠᱟᱱ ᱞᱮᱞᱦᱟ ᱫᱚ ᱵᱟᱹᱱᱩᱜ ᱠᱚᱣᱟ ᱡᱩᱜᱽᱱᱩ᱾ ᱚᱱᱟ ᱤᱭᱟᱹᱛᱮ ᱡᱟ ᱛᱮᱦᱮᱧᱮᱢ ᱨᱚᱲ ᱵᱟᱲᱟ ᱠᱮᱫᱟ, ᱱᱚᱣᱟ ᱤᱭᱩᱴᱩᱵᱟᱨ ᱠᱟᱱᱟᱭᱮᱢ, ᱚᱱᱠᱟᱱᱟᱜ ᱵᱷᱤᱰᱤᱭᱳ ᱫᱚ ᱛᱤᱥ ᱨᱮᱦᱚᱸ ᱟᱞᱚᱢ ᱤᱭᱟᱹ ᱵᱟᱲᱟᱭᱟ᱾ ᱡᱮ ᱟᱢ ᱛᱮᱦᱮᱧ ᱥᱚᱝᱵᱤᱫᱷᱟᱱ ᱨᱮᱭᱟᱜ ᱠᱟᱛᱷᱟ ᱦᱚᱸ ᱵᱟᱢ ᱵᱟᱲᱟᱭᱟ, ᱟᱫᱚ ᱪᱮᱫ ᱞᱮᱠᱟᱱ ᱤᱭᱩᱴᱩᱵᱟᱨ ᱠᱟᱱᱟᱢ? ᱥᱚᱝᱵᱤᱫᱷᱟᱱ ᱨᱮ ᱚᱠᱟ 8ᱣᱤ ᱚᱱᱩᱥᱩᱪᱤ ᱨᱮ ᱥᱟᱹᱢᱤᱞ ᱞᱮᱱᱟ, ᱚᱱᱟᱢ ᱵᱟᱰᱟᱭᱟ? ᱟᱢ ᱢᱟ ᱱᱤᱛᱚᱜ ᱦᱚᱸ ᱵᱟᱢ ᱵᱟᱰᱟᱭ ᱠᱟᱱ ᱡᱮ ᱚᱱᱟ ᱚᱞᱪᱤᱠᱤ ᱫᱚ ᱥᱟᱹᱢᱤᱞᱟ ᱥᱮ ᱵᱟᱝ ᱥᱟᱹᱢᱤᱞᱟ᱾ ᱱᱤᱛᱚᱜ ᱦᱚᱸᱢ ᱢᱮᱱᱫᱟ ᱥᱟᱱᱛᱷᱟᱞᱤ ᱵᱷᱟᱥᱟ ᱥᱟᱹᱢᱤᱞ ᱟᱠᱟᱱᱟ᱾ ᱚᱠᱟᱴᱟᱜ ᱥᱟᱱᱛᱷᱟᱞᱤ? ᱥᱟᱱᱛᱷᱟᱞᱤ ᱫᱚ, ᱥᱟᱱᱛᱷᱟᱞᱤ ᱵᱷᱟᱥᱟ ᱨᱮ ᱚᱱᱟᱨᱮ ᱞᱤᱯᱤ ᱫᱚ ᱢᱮᱱᱟᱜᱼᱟ ᱥᱮ ᱵᱟᱹᱱᱩᱜᱼᱟ? ᱥᱮ ᱫᱮᱣᱱᱟᱜᱽᱨᱤ ᱜᱮ ᱟᱢ ᱫᱚᱢ ᱢᱮᱛᱟᱜ ᱠᱟᱱᱟ? ᱚᱠᱚᱭ ᱠᱚ ᱦᱚᱛᱮᱛᱮ ᱥᱟᱹᱢᱤᱞ ᱞᱮᱱᱟ, ᱚᱱᱟᱢ ᱵᱟᱰᱟᱭᱟ ᱥᱮ ᱵᱟᱢ ᱵᱟᱲᱟᱭᱟ? ᱟᱢ ᱚᱠᱟᱨᱮ ᱢᱮᱱᱟᱜ ᱢᱮᱭᱟ? ᱟᱢ ᱫᱚ ᱵᱩᱡᱷᱟᱹᱣ ᱫᱟᱹᱧ ᱤᱧ ᱫᱚ, ᱟᱢ ᱫᱚᱢ ᱠᱩᱧ ᱨᱚᱴᱮ ᱠᱟᱱᱟ, ᱚᱱᱟ ᱛᱮᱜᱮ ᱚᱠᱟᱴᱟᱜ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ᱾ ᱟᱢ ᱫᱚ ᱦᱟᱱᱠᱩ ᱡᱟᱜᱮ ᱯᱚᱭᱥᱟ ᱠᱚ ᱮᱢᱟᱢ ᱠᱟᱱᱟ, ᱟᱨ ᱚᱱᱟ ᱠᱟᱨᱚᱱ ᱛᱮ ᱚᱱᱟ ᱠᱚᱜᱮᱢ ᱤᱭᱟᱹ ᱵᱟᱲᱟᱭᱮᱫᱟ, ᱨᱤᱯᱤᱴ ᱵᱟᱲᱟᱭᱮᱫᱟ᱾ ᱱᱚᱣᱟᱧ ᱵᱩᱡᱷᱟᱹᱣ ᱫᱟᱲᱮᱭᱟᱜ ᱠᱟᱱᱟ ᱤᱧ ᱫᱚ᱾ ᱟᱨ ᱩᱱᱠᱩ ᱨᱮᱱ ᱫᱟᱞᱟᱞ ᱠᱟᱱ ᱜᱮᱭᱟᱢ ᱟᱢ ᱫᱚ, ᱤᱭᱩᱴᱩᱵᱟᱨ ᱫᱚᱢ ᱵᱟᱝ ᱠᱟᱱᱟ, ᱩᱱᱠᱩ ᱫᱟᱞᱟᱞ ᱠᱟᱱᱟᱢ ᱟᱢ ᱫᱚ᱾ ᱱᱚᱣᱟ ᱤᱧ ᱫᱚᱧ ᱵᱩᱡᱷᱟᱹᱣ ᱫᱟᱲᱮᱭᱟᱜ ᱠᱟᱱᱟ᱾ ᱥᱚᱝᱵᱤᱫᱷᱟᱱ ᱨᱮ ᱚᱱᱟ ᱚᱠᱟ 8ᱣᱤ ᱚᱱᱩᱥᱩᱪᱤ ᱨᱮ ᱱᱚᱣᱟ ᱥᱟᱱᱛᱷᱟᱞᱤ ᱵᱷᱟᱥᱟ ᱚᱞᱪᱤᱠᱤ ᱞᱤᱯᱤ ᱥᱟᱹᱢᱤᱞ ᱨᱮ ᱚᱠᱚᱭ ᱠᱚ ᱱᱚᱣᱟ ᱨᱮᱠᱚ ᱞᱟᱜᱟᱣ ᱞᱮᱱᱟ, ᱚᱠᱚᱭ ᱠᱚ ᱜᱚᱲᱚ ᱞᱮᱱᱟ, ᱱᱚᱣᱟᱢ ᱵᱟᱰᱟᱭᱟ ᱟᱢ ᱞᱮᱞᱦᱟ ᱡᱩᱜᱽᱱᱩ ᱫᱚ? ᱦᱮᱸ? ᱟᱨ ᱛᱤᱥ ᱱᱚᱣᱟ ᱥᱟᱹᱢᱤᱞ ᱟᱠᱟᱱᱟ, ᱚᱱᱟ ᱦᱚᱸᱢ ᱵᱟᱰᱟᱭᱟ? ᱱᱚᱣᱟ ᱦᱚᱸ ᱯᱟᱥᱮᱡ ᱵᱟᱢ ᱵᱟᱰᱟᱭᱟ᱾ ᱟᱫᱚᱢ ᱢᱮᱱᱫᱟ ᱵᱚᱞᱮ ᱵᱟᱝ ᱥᱟᱹᱢᱤᱞ ᱟᱠᱟᱱᱟ, ᱥᱟᱱᱛᱷᱟᱞᱤ ᱵᱷᱟᱥᱟ ᱥᱟᱹᱢᱤᱞ ᱟᱠᱟᱱᱟ᱾ ᱚᱠᱟᱨᱮ ᱥᱟᱱᱛᱷᱟᱞᱤ ᱵᱷᱟᱥᱟᱭᱟ? ᱥᱟᱱᱛᱷᱟᱞᱤ ᱵᱷᱟᱥᱟ ᱚᱞᱪᱤᱠᱤ ᱞᱤᱯᱤ ᱥᱟᱹᱢᱤᱞ ᱟᱠᱟᱱᱟ᱾ ᱱᱚᱣᱟ ᱪᱮᱫ ᱠᱟᱜ ᱢᱮ, ᱱᱤᱛ ᱦᱟᱹᱵᱤᱡ ᱦᱚᱸ ᱟᱹᱣᱨᱤᱢ ᱪᱮᱫ ᱠᱷᱟᱡ ᱫᱚ᱾ ᱟᱨ ᱠᱷᱟᱡ ᱚᱱᱟ ᱠᱩᱧ ᱨᱚᱴᱮ ᱨᱮᱜᱮ ᱛᱟᱦᱮᱱ ᱢᱮ ᱟᱢ ᱫᱚ᱾ ᱟᱢ ᱫᱚ ᱱᱤᱛ ᱦᱚᱸ ᱵᱟᱢ ᱵᱩᱡᱷᱟᱹᱣ ᱠᱟᱫᱟ ᱱᱚᱣᱟ ᱠᱚᱫᱚ᱾ ᱟᱢ ᱞᱮᱠᱟ ᱦᱚᱦᱟᱜ ᱫᱚ ᱚᱠᱚᱭ ᱦᱚᱸ ᱵᱟᱹᱧ ᱵᱩᱡᱷᱟᱹᱣᱮᱫ ᱠᱚ ᱛᱟᱦᱮᱱᱟ᱾